ᱨᱟᱱᱤ ᱠᱚᱣᱟᱜ ᱵᱟᱦᱟ ᱫᱚ ᱵᱤᱱ ᱵᱷᱤᱴᱩᱣᱟᱹᱜ ᱛᱮ ᱵᱟᱦᱟᱜᱼᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱠᱩᱥᱵᱤ ᱵᱟᱦᱟ, ᱵᱤ ᱨᱮ ᱢᱮᱱᱟᱜᱼᱟ ᱥᱤᱸᱫᱩᱨ, ᱥᱤ ᱨᱮ ᱢᱮᱱᱟᱜᱼᱟ ᱥᱟᱨᱡᱚᱢ ᱥᱟᱠᱟᱢ, ᱰᱤ ᱨᱮ ᱢᱮᱱᱟᱜᱼᱟ ᱩᱵ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱥᱤᱸᱫᱩᱨ᱾ 2 ᱱᱚᱢᱵᱚᱨ, ᱫᱷᱟᱨᱮ ᱫᱷᱟᱨᱮ ᱛᱮ ᱡᱟᱝ, ᱛᱟᱞᱟ ᱨᱮᱫᱚ ᱡᱤᱞ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱪᱟᱰᱨᱟ ᱵᱚᱦᱚᱜ, ᱵᱤ ᱨᱮ ᱢᱮᱱᱟᱜᱼᱟ ᱥᱩᱠᱨᱤ ᱡᱤᱞ, ᱥᱤ ᱨᱮ ᱢᱮᱱᱟᱜᱼᱟ ᱯᱟᱨᱠᱚᱢ, ᱰᱤ ᱨᱮ ᱢᱮᱱᱟᱜᱼᱟ ᱥᱤᱢ ᱡᱤᱞ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱯᱟᱨᱠᱚᱢ᱾ 3 ᱱᱚᱢᱵᱚᱨ, ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱫᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱴᱩᱠᱩᱡ, ᱵᱤ ᱨᱮ ᱢᱮᱱᱟᱜᱼᱟ ᱥᱚᱥᱚ ᱡᱚ, ᱥᱤ ᱨᱮ ᱢᱮᱱᱟᱜᱼᱟ ᱠᱟᱹᱰᱦᱩᱢ, ᱰᱤ ᱨᱮ ᱢᱮᱱᱟᱜᱼᱟ ᱠᱩᱲᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱥᱚᱥᱚ ᱡᱚ᱾ 4 ᱱᱚᱢᱵᱚᱨ, ᱢᱟᱹᱡᱷᱤ ᱨᱮᱱ ᱯᱟᱨᱣᱟ ᱨᱩᱢ ᱠᱟᱛᱮ ᱠᱚ ᱟᱬᱜᱚᱱᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱢᱟᱛᱠᱚᱢ ᱵᱟᱦᱟ, ᱵᱤ ᱨᱮ ᱢᱮᱱᱟᱜᱼᱟ ᱥᱟᱨᱡᱚᱢ ᱡᱚ, ᱥᱤ ᱨᱮ ᱢᱮᱱᱟᱜᱼᱟ ᱯᱟᱨᱣᱟ, ᱰᱤ ᱨᱮ ᱢᱮᱱᱟᱜᱼᱟ ᱛᱟᱞᱮ ᱡᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱥᱟᱨᱡᱚᱢ ᱡᱚ᱾ 5 ᱱᱚᱢᱵᱚᱨ, ᱪᱩᱯᱤ ᱨᱮ ᱜᱮᱨ ᱞᱮᱠᱷᱟᱱ ᱟᱨᱟᱜ ᱜᱮ ᱵᱮᱸᱜᱮᱫᱟᱭ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱵᱟᱹᱛᱤ, ᱵᱤ ᱨᱮ ᱢᱮᱱᱟᱜᱼᱟ ᱥᱮᱛᱟ, ᱥᱤ ᱨᱮ ᱢᱮᱱᱟᱜᱼᱟ ᱯᱩᱸᱜᱤ, ᱰᱤ ᱨᱮ ᱢᱮᱱᱟᱜᱼᱟ ᱢᱟᱭᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱯᱩᱸᱜᱤ᱾